ᱥᱟᱱᱟᱢ ᱠᱚᱜᱮ ᱡᱚᱦᱟᱨ᱾ ᱛᱮᱦᱮᱧ ᱫᱚ ᱫᱟᱲᱮ ᱜᱮ ᱫᱷᱚᱱ ᱠᱷᱮᱞᱳᱸᱰ ᱯᱚᱛᱚᱵ ᱠᱷᱚᱱ ᱠᱟᱹᱦᱱᱤ ᱵᱚᱱ ᱟᱸᱡᱚᱢᱟ᱾ ᱱᱚᱣᱟ ᱦᱚᱸ ᱛᱤᱱᱟᱹᱝ ᱜᱟᱱ ᱯᱟᱹᱴᱷᱩᱣᱟᱹ ᱠᱚ ᱱᱮᱦᱚᱨ ᱠᱚ ᱫᱚᱦᱚ ᱞᱮᱫᱼᱟ ᱡᱮ ᱫᱟᱲᱮ ᱜᱮ ᱫᱷᱚᱱ ᱨᱮᱱᱟᱜ ᱠᱟᱹᱦᱱᱤ ᱦᱚᱸ ᱞᱟᱹᱭ ᱟᱵᱚ ᱯᱮ ᱢᱮᱱᱛᱮ᱾ ᱚᱱᱟ ᱠᱷᱟᱹᱛᱤᱨ ᱛᱮ ᱛᱮᱦᱮᱧ ᱱᱚᱰᱮ ᱫᱟᱲᱮ ᱜᱮ ᱫᱷᱚᱱ ᱨᱮᱱᱟᱜ ᱠᱟᱹᱦᱱᱤ ᱞᱟᱹᱭᱤᱧ ᱮᱛᱚᱦᱚᱵᱮᱜᱼᱟ᱾ ᱛᱮᱦᱮᱧ ᱫᱚ ᱱᱚᱣᱟ ᱫᱟᱲᱮ ᱜᱮ ᱫᱷᱚᱱ ᱨᱮᱱᱟᱜ ᱮᱛᱚᱦᱚᱵ ᱠᱟᱛᱷᱟ, ᱠᱟᱹᱦᱱᱤ ᱨᱮᱱᱟᱜ ᱢᱩᱬᱩᱫ ᱠᱟᱛᱷᱟ ᱟᱨ ᱠᱷᱮᱞᱳᱸᱰ ᱨᱮ ᱡᱟᱦᱟᱸ ᱜᱮ ᱦᱚᱲ ᱠᱚ ᱢᱮᱱᱟᱜ ᱟᱠᱟᱫ ᱠᱚ, ᱩᱱᱠᱩ ᱠᱚᱣᱟᱜ ᱧᱩᱛᱩᱢ ᱵᱚᱱ ᱧᱮᱞᱟ᱾ ᱫᱮᱞᱟ ᱮᱱᱠᱷᱟᱱ ᱚᱱᱟ ᱵᱚᱱ ᱧᱮᱞᱟ᱾ ᱟᱫᱚ ᱚᱱᱟ ᱞᱟᱦᱟᱨᱮ ᱥᱟᱱᱟᱢ ᱧᱮᱧᱮᱞᱤᱭᱟᱹ ᱠᱚ ᱥᱮ ᱯᱟᱹᱴᱷᱩᱣᱟᱹ ᱠᱚ ᱱᱚᱣᱟ ᱵᱟᱲᱟᱭ ᱠᱟᱜ ᱛᱟᱵᱚ ᱯᱮ ᱡᱮ ᱫᱟᱲᱮ ᱜᱮ ᱫᱷᱚᱱ ᱠᱷᱮᱞᱳᱸᱰ ᱯᱚᱛᱚᱵ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱫᱮᱞᱟ ᱮᱱᱠᱷᱟᱱ ᱠᱟᱹᱦᱱᱤ ᱨᱮᱱᱟᱜ ᱢᱩᱬᱩᱫ ᱠᱟᱛᱷᱟ ᱵᱚᱱ ᱟᱸᱡᱚᱢᱟ᱾ ᱚᱱᱟ ᱫᱚ ᱦᱩᱭᱩᱜ ᱠᱟᱱᱟ, ᱫᱤᱱᱩ ᱢᱤᱫ ᱨᱮᱸᱜᱮᱡ ᱦᱚᱯᱚᱱ ᱟᱡ ᱵᱟᱵᱟᱣᱟᱜ ᱥᱤᱠᱷᱟᱹᱣ ᱛᱮ ᱥᱚᱛ ᱪᱩᱨᱤᱛ ᱨᱮᱱᱟᱜ ᱦᱚᱨᱮ ᱯᱟᱸᱡᱟ ᱞᱮᱫᱼᱟ᱾ ᱫᱤᱱᱩ ᱟᱡ ᱵᱟᱵᱟᱣᱟᱜ ᱚᱛ ᱦᱟᱥᱟ ᱪᱮ ᱡᱟᱦᱟᱱ ᱫᱷᱚᱱ ᱜᱮ ᱵᱟᱝ ᱛᱟᱦᱮᱸ ᱠᱟᱱᱟ᱾ ᱩᱱᱤ ᱫᱤᱱᱩ ᱛᱮᱡ ᱟᱹᱲᱤᱡ ᱮ ᱫᱩᱞᱟᱹᱲᱤᱭᱟ ᱟᱨ ᱚᱛ ᱦᱟᱥᱟ ᱠᱚᱭ ᱧᱟᱢᱟᱭᱟ ᱢᱮᱱᱛᱮ ᱢᱮᱱ ᱞᱮᱫᱼᱟ᱾ ᱢᱮᱱᱠᱷᱟᱱ ᱟᱹᱣᱨᱤ ᱨᱮᱜᱮ ᱨᱩᱣᱟᱹᱜ ᱮ ᱯᱟᱲᱟᱣ ᱮᱱᱟ᱾ ᱟᱫᱚ ᱜᱩᱡᱩᱜ ᱡᱚᱦᱚᱜ ᱫᱚ ᱫᱤᱱᱩᱭ ᱞᱟᱹᱭ ᱚᱴᱚ ᱟᱫᱮᱭᱟ, ᱢᱮᱛᱟ ᱫᱮᱭᱟᱭ, "ᱫᱟᱲᱮ ᱜᱮ ᱛᱟᱵᱚ ᱟᱵᱚᱣᱟᱜ ᱫᱷᱚᱱ ᱫᱚ, ᱟᱨ ᱫᱟᱲᱮ ᱫᱚ ᱥᱚᱛ ᱪᱩᱨᱤᱛ ᱪᱮᱛᱟᱱ ᱨᱮᱜᱮ ᱢᱮᱱᱟᱜᱼᱟ᱾ ᱚᱱᱟ ᱫᱟᱲᱮ ᱜᱮ ᱡᱚᱛᱚᱱ ᱫᱚᱦᱚᱭ ᱢᱮ᱾" ᱫᱤᱱᱩ ᱚᱱᱟ ᱟᱸᱡᱚᱢ ᱠᱟᱛᱮ ᱢᱮᱫ ᱫᱟᱜ ᱡᱚᱨᱚᱜ ᱛᱩᱞᱩᱡ ᱮ ᱵᱟᱹᱠ ᱞᱮᱫᱼᱟ, ᱥᱚᱛ ᱪᱩᱨᱤᱛ ᱨᱮᱭᱟᱜ ᱦᱚᱨᱮ ᱛᱟᱲᱟᱢ ᱜᱮᱭᱟ, ᱟᱨ ᱮᱴᱟᱜ ᱦᱚᱨᱮ ᱛᱟᱲᱟᱢ ᱞᱮᱠᱷᱟᱱ ᱰᱷᱤᱝᱠᱤ ᱞᱮᱠᱟᱱ ᱯᱟᱯ ᱧᱩᱨᱟᱭ ᱢᱟ ᱢᱮᱱᱛᱮ᱾ ᱟᱡ ᱵᱟᱵᱟ ᱦᱚᱸ ᱟᱫᱚᱭ ᱛᱷᱩᱢ ᱟᱫᱮᱭᱟ, ᱢᱮᱛᱟ ᱫᱮᱭᱟ, "ᱫᱤᱲᱢᱤ ᱞᱮᱠᱟᱱ ᱫᱷᱚᱨᱚᱢ ᱜᱮ ᱧᱩᱨᱟᱢ ᱢᱟ᱾" ᱫᱤᱱᱩ ᱟᱡ ᱵᱟᱵᱟᱭ ᱜᱚᱡ ᱮᱱᱟ᱾ ᱫᱤᱱᱩ ᱠᱟᱥᱢᱟᱨ ᱢᱟᱹᱡᱷᱤ ᱚᱲᱟᱜ ᱨᱮ ᱠᱟᱹᱢᱤᱭ ᱠᱷᱚᱸᱡᱟᱭᱮᱱᱟ᱾ ᱥᱚᱛ ᱪᱩᱨᱤᱛ ᱨᱮᱱᱟᱜ ᱦᱚᱨ ᱜᱮᱭ ᱯᱟᱸᱡᱟ ᱠᱮᱫᱼᱟ ᱟᱨ ᱠᱟᱹᱢᱤ ᱨᱮ ᱢᱚᱱᱮ ᱫᱚᱦᱚ ᱠᱮᱫᱼᱟ᱾ ᱫᱤᱱᱩ ᱟᱹᱰᱤᱡ ᱮ ᱞᱟᱹᱜᱤᱫ ᱠᱩᱲᱤ ᱠᱚ ᱟᱹᱰᱤ ᱞᱮᱠᱟ ᱠᱚ ᱪᱷᱩᱴᱟᱹᱣ ᱞᱮᱱᱟ, ᱢᱮᱱᱠᱷᱟᱱ ᱫᱤᱱᱩ ᱵᱟᱭ ᱟᱹᱰᱤᱡ ᱞᱮᱱᱟ᱾ ᱚᱱᱟᱜᱮ ᱥᱚᱛ ᱪᱩᱨᱤᱛ ᱨᱮᱱᱟᱜ ᱦᱚᱨ ᱯᱟᱸᱡᱟ ᱠᱟᱛᱮ ᱜᱮᱭ ᱛᱟᱦᱮᱸᱭᱮᱱᱟ᱾ ᱫᱤᱱᱩᱣᱟᱜ ᱜᱩᱱ ᱧᱮᱞᱛᱮ ᱠᱟᱥᱢᱟᱨ ᱢᱟᱹᱡᱷᱤ ᱦᱚᱯᱚᱱ ᱮᱨᱟ ᱫᱩᱜᱤ ᱵᱚᱸᱜᱟ ᱞᱮᱠᱟᱱ ᱠᱩᱲᱤ, ᱚᱠᱚᱭ ᱞᱟᱹᱜᱤᱫ ᱜᱮ ᱟᱹᱰᱤ ᱟᱹᱰᱤ ᱯᱮᱲᱟ ᱠᱚ ᱟᱹᱪᱩᱨᱚᱜ ᱠᱟᱱ ᱛᱟᱦᱮᱸ, ᱩᱱᱤ ᱦᱚᱸ ᱫᱤᱱᱩ ᱴᱷᱮᱱ ᱢᱚᱱᱮᱭ ᱫᱟᱹᱲ ᱚᱪᱚ ᱠᱮᱜᱼᱟ, ᱚᱠᱚᱭ ᱯᱮᱲᱟ ᱦᱚᱸ ᱵᱟᱭ ᱠᱩᱥᱤᱭᱟᱫ ᱠᱚᱣᱟ᱾ ᱱᱚᱣᱟ ᱦᱩᱭᱩᱜ ᱠᱟᱱᱟ ᱫᱟᱲᱮ ᱜᱮ ᱫᱷᱚᱱ ᱠᱷᱮᱞᱳᱸᱰ ᱯᱚᱛᱚᱵ ᱨᱮᱱᱟᱜ ᱠᱟᱹᱦᱱᱤ ᱨᱮᱱᱟᱜ ᱢᱩᱬ ᱠᱟᱛᱷᱟ᱾ ᱫᱮᱞᱟ ᱮᱱᱠᱷᱟᱱ ᱱᱚᱣᱟ ᱠᱷᱮᱞᱳᱸᱰ ᱨᱮ ᱛᱤᱱᱟᱹᱜ ᱦᱚᱲ ᱢᱮᱱᱟᱜ ᱠᱚᱣᱟ ᱟᱨ ᱩᱱᱠᱩ ᱦᱚᱲ ᱠᱚᱣᱟᱜ ᱧᱩᱛᱩᱢ ᱪᱮᱫ ᱪᱮᱫ, ᱚᱱᱟ ᱵᱚᱱ ᱧᱮᱞᱟ᱾ ᱠᱷᱮᱞᱳᱸᱰ ᱨᱤᱱ ᱦᱚᱲ ᱠᱚ, ᱠᱟᱥᱢᱟᱨ ᱟᱹᱛᱩ ᱨᱤᱱ ᱠᱚᱲᱟ ᱠᱚ᱾ ᱢᱚᱝᱜᱚᱞ, ᱟᱹᱛᱩ ᱢᱟᱹᱡᱷᱤ, ᱢᱤᱫ ᱢᱚᱴᱟ ᱦᱚᱲ᱾ ᱡᱚᱯᱚ, ᱡᱚᱜᱽ ᱢᱟᱹᱡᱷᱤ, ᱦᱟᱲᱟᱢ ᱦᱚᱲ᱾ ᱱᱩᱱᱟᱹ, ᱢᱟᱹᱡᱷᱤ ᱜᱩᱛᱤ, ᱢᱤᱫ ᱠᱚᱲᱟ ᱦᱚᱲ᱾ ᱠᱟᱹᱥᱩ, ᱪᱟᱹᱣᱠᱤᱫᱟᱨ, ᱢᱤᱫ ᱦᱟᱨᱟ ᱦᱚᱲ᱾ ᱥᱩᱨᱟᱹᱭ, ᱢᱤᱫ ᱥᱤᱝᱨᱟᱹᱭ ᱞᱮᱠᱟᱱ ᱦᱚᱲ᱾ ᱪᱚᱨᱮ, ᱟᱹᱛᱩ ᱠᱚᱲᱟ, ᱛᱩᱢᱫᱟᱜ ᱴᱟᱢᱟᱠ᱾ ᱱᱟᱜᱟ, ᱟᱹᱛᱩ ᱠᱚᱲᱟ, ᱨᱩ ᱵᱟᱰᱟᱭ ᱠᱚᱲᱟ᱾ ᱡᱤᱛᱩ, ᱢᱟᱹᱡᱷᱤ ᱦᱚᱯᱚᱱ, ᱜᱤᱫᱽᱨᱟᱹ ᱠᱚᱲᱟ᱾ ᱚᱱᱠᱟᱜᱮ ᱠᱩᱲᱤ ᱠᱚᱣᱟᱜ ᱧᱩᱛᱩᱢ ᱵᱚᱱ ᱧᱮᱞᱟ᱾ ᱢᱤᱨᱟᱹ, ᱢᱚᱝᱜᱚᱞ ᱢᱟᱹᱡᱷᱤ ᱮᱨᱟᱛ ᱛᱮᱫ᱾ ᱫᱩᱜᱤ, ᱢᱟᱹᱡᱷᱤ ᱦᱚᱯᱚᱱ ᱮᱨᱟ, ᱢᱤᱫ ᱟᱹᱰᱤ ᱪᱮᱦᱨᱟ ᱦᱟᱨᱟ ᱛᱚᱨᱟ ᱠᱩᱲᱤ᱾ ᱨᱩᱯᱤ, ᱢᱟᱹᱡᱷᱤ ᱠᱟᱹᱲᱢᱤ, ᱟᱫᱷᱚᱲ ᱠᱩᱲᱤ᱾ ᱞᱩᱛᱤ, ᱟᱹᱛᱩ ᱠᱩᱲᱤ, ᱞᱩᱲᱩ ᱛᱷᱩᱲᱩ ᱠᱩᱲᱤ᱾ ᱛᱩᱯᱤ, ᱟᱹᱛ ᱠᱩᱲᱤ, ᱪᱟᱪᱟᱜ ᱢᱚᱪᱟ ᱠᱩᱲᱤ᱾ ᱦᱤᱛᱤ, ᱟᱹᱛᱩ ᱨᱤᱱᱤᱡ ᱨᱟᱺᱰᱤ ᱵᱩᱰᱷᱤ᱾ ᱚᱱᱠᱟᱜᱮ ᱦᱟᱸᱥᱜᱟᱲ ᱨᱤᱱ ᱠᱚᱲᱟ ᱟᱨ ᱠᱩᱲᱤ ᱠᱚ᱾ ᱵᱟᱹᱵᱩ, ᱢᱤᱫ ᱦᱟᱲᱟᱢ ᱦᱚᱲ᱾ ᱫᱤᱱᱩ, ᱵᱟᱹᱵᱩ ᱦᱚᱯᱚᱱ, ᱜᱩᱞᱟᱹᱬ ᱟᱨ ᱱᱤᱥᱟᱹᱬ ᱜᱮ, ᱧᱮᱞ ᱡᱚᱝ ᱛᱮᱦᱚᱸ ᱪᱮᱦᱨᱟ ᱜᱮ ᱠᱚᱲᱟ᱾ ᱞᱟᱹᱠᱷᱟᱹᱭ, ᱫᱤᱱᱩ ᱟᱡ ᱢᱟᱢᱚ᱾ ᱚᱡᱷᱟ, ᱢᱤᱫ ᱡᱟᱴᱭᱟ ᱦᱟᱲᱟᱢ ᱦᱚᱲ᱾ ᱵᱤᱠᱤ, ᱵᱟᱹᱰᱩ ᱵᱩᱰᱷᱤ, ᱵᱩᱰᱷᱤ ᱮᱨᱟ᱾ ᱤᱱᱟᱹ ᱛᱟᱭᱚᱢ ᱫᱤᱥᱚᱢ ᱨᱤᱱ ᱠᱚᱲᱟ ᱟᱨ ᱠᱩᱲᱤ ᱠᱚ᱾ ᱨᱟᱹᱛᱩ, ᱢᱮᱨᱟᱞᱰᱤ ᱨᱤᱱᱤᱡ ᱢᱤᱫ ᱦᱚᱲ᱾ ᱯᱟᱹᱨᱟᱹᱣ, ᱥᱟᱨᱚᱢ ᱨᱤᱱᱤᱡ ᱯᱟᱨᱜᱟᱱᱟ᱾ ᱜᱩᱢᱩᱥᱛᱟ, ᱯᱟᱨᱜᱟᱱᱟᱭᱤᱡ ᱜᱩᱢᱩᱥᱛᱟ᱾ ᱜᱚᱞᱚ, ᱯᱟᱨᱜᱟᱱᱟᱭᱤᱡ ᱜᱚᱰᱮᱛ᱾ ᱫᱤᱜᱟᱹᱨ, ᱥᱟᱦᱮᱵᱽ, ᱢᱤᱫ ᱩᱥᱩᱞ ᱦᱚᱲ᱾ ᱪᱟᱢᱚ, ᱫᱤᱜᱟᱹᱨᱤᱡ ᱪᱟᱹᱣᱠᱤᱫᱟᱨ᱾ ᱨᱚᱛᱚᱱ, ᱯᱟᱨᱜᱟᱱᱟ ᱦᱚᱯᱚᱱ, ᱠᱚᱲᱟ ᱦᱚᱲ᱾ ᱠᱟᱹᱣᱨᱩ ᱜᱩᱨᱩ, ᱢᱤᱫ ᱡᱟᱴᱭᱟ ᱟᱱ ᱦᱟᱲᱟᱢ᱾ ᱠᱩᱢᱵᱽᱲᱩ, ᱫᱷᱚᱯᱚᱴ ᱦᱚᱲ᱾ ᱛᱚᱲᱚ, ᱰᱚᱢᱟᱱ, ᱞᱚᱥᱚ ᱦᱚᱲ ᱠᱚ᱾ ᱤᱱᱟᱹ ᱛᱟᱭᱚᱢ ᱠᱩᱲᱤ ᱠᱚ᱾ ᱯᱤᱭᱳ, ᱯᱟᱹᱨᱟᱹᱣ ᱯᱟᱨᱜᱟᱱᱟ ᱮᱨᱟᱛ ᱛᱮᱫ᱾ ᱡᱩᱦᱤ, ᱯᱟᱨᱜᱟᱱᱟᱭᱤᱡ ᱜᱤᱫᱽᱨᱟᱹ ᱠᱩᱲᱤ᱾ ᱥᱤᱱᱜᱳ ᱟᱹᱛᱩ ᱵᱟᱹᱦᱩ, ᱟᱨᱦᱚᱸ ᱛᱟᱨᱟ ᱛᱮ ᱚᱞ ᱟᱠᱟᱱᱟᱜ ᱠᱚᱫᱚ ᱠᱚᱲᱟ ᱠᱚ, ᱠᱩᱲᱤ ᱠᱚ ᱟᱨ ᱦᱚᱲ ᱠᱚ᱾ ᱱᱚᱣᱟ ᱨᱮ ᱟᱨ ᱛᱤᱱᱟᱹᱜ ᱜᱟᱱ ᱠᱟᱛᱷᱟ ᱦᱩᱭᱩᱜ ᱠᱟᱱᱟ, ᱛᱤᱢᱤᱱ ᱜᱚᱴᱟᱝ ᱟᱲᱟᱝ ᱟᱨ ᱟᱹᱲᱟᱹ ᱡᱚᱠᱷᱟ ᱠᱟᱛᱷᱟ᱾ ᱱᱚᱣᱟ ᱨᱮ ᱛᱤᱢᱤᱱ ᱢᱟᱨᱮ ᱟᱹᱲᱟᱹ ᱨᱚᱲ, ᱚᱠᱟ ᱠᱚᱜᱮ ᱵᱟᱵᱚ ᱨᱚᱲ ᱛᱤᱭᱳᱜᱮᱜᱼᱟ, ᱚᱱᱠᱟᱱᱟᱜ ᱠᱚᱦᱚᱸ ᱞᱟᱜᱟᱣ ᱟᱠᱟᱱᱟ, ᱟᱞᱚ ᱟᱫᱚᱜ ᱢᱟ ᱢᱮᱱᱛᱮ᱾ ᱰᱷᱮᱨᱟ ᱪᱤᱱᱦᱟᱹ ᱴᱷᱮᱱ ᱫᱚ ᱠᱟᱹᱢᱤ ᱵᱟᱝᱠᱷᱟᱱ ᱩᱭᱦᱟᱹᱨ ᱵᱟᱝᱠᱷᱟᱱ ᱨᱚᱲ ᱠᱚ ᱡᱩᱴᱤᱡ ᱠᱚᱜᱼᱟ, ᱚᱱᱟ ᱢᱚᱱᱛᱮ ᱚᱸᱰᱮ ᱰᱷᱮᱨᱟ ᱪᱤᱱᱦᱟᱹ ᱮᱢ ᱟᱠᱟᱱᱟ᱾ ᱫᱤᱱᱩ ᱫᱚ ᱵᱟᱹᱦᱩ ᱠᱚᱫᱚ ᱵᱟᱭ ᱧᱟᱢ ᱠᱟᱱ ᱛᱟᱦᱮᱸ ᱠᱟᱱᱟ᱾ ᱢᱮᱱᱢᱟ ᱪᱟᱸᱫᱚ ᱨᱮᱱᱟᱜ ᱠᱟᱛᱷᱟ, ᱢᱤᱫ ᱥᱮᱨᱢᱟ ᱯᱩᱨᱟᱹᱣ ᱛᱮᱜᱮ ᱜᱷᱚᱴᱚᱱ ᱠᱚ ᱱᱚᱝᱠᱟ ᱦᱩᱭ ᱤᱫᱤᱭᱮᱱᱟ, ᱫᱤᱱᱩ ᱦᱚᱸ ᱵᱟᱭ ᱛᱷᱤᱛ ᱟᱱᱟ᱾ ᱟᱡ ᱵᱟᱵᱟᱭ ᱛᱷᱩᱢ ᱞᱮᱫ ᱞᱮᱠᱟᱜᱮ ᱫᱤᱲᱢᱤ ᱞᱮᱠᱟᱱ ᱫᱷᱚᱨᱚᱢ ᱜᱮ ᱧᱩᱨ ᱟᱫᱮᱭᱟ᱾ ᱠᱟᱥᱢᱟᱨ ᱢᱟᱹᱡᱷᱤ ᱦᱚᱯᱚᱱ ᱮᱨᱟ ᱫᱩᱜᱤ ᱚᱱᱠᱟᱱ ᱱᱟᱯᱟᱭ ᱠᱩᱲᱤ ᱫᱤᱱᱩᱭᱤᱡ ᱵᱟᱹᱦᱩᱭ ᱦᱩᱭ ᱮᱱᱟ᱾ ᱫᱮᱥ ᱯᱟᱨᱜᱟᱱᱟ ᱚᱠᱚᱭ ᱜᱮ ᱫᱩᱜᱤᱭ ᱫᱩᱥᱟᱹᱣ ᱞᱮᱫᱮᱭᱟ ᱟᱨ ᱤᱛᱩᱫ ᱟᱭ ᱨᱮᱱᱟᱜ ᱮ ᱢᱮᱱ ᱞᱮᱫᱼᱟ᱾ ᱩᱱᱤᱭᱟᱜ ᱦᱚᱲᱚᱯ ᱯᱮᱨᱮᱡ ᱴᱟᱠᱟ ᱟᱨ ᱥᱟᱡᱽ ᱠᱚ ᱫᱤᱱᱩ ᱛᱤᱠᱤᱱᱟᱜ ᱦᱩᱭ ᱮᱱᱟ ᱟᱨ ᱨᱟᱡᱽ ᱠᱟᱥᱢᱟᱨ ᱯᱟᱦᱴᱟ ᱠᱷᱚᱱ ᱦᱚᱸ ᱵᱤᱨ ᱵᱟᱦᱟᱫᱩᱨ ᱯᱚᱫᱽ ᱠᱤᱱ ᱧᱟᱢ ᱠᱮᱫᱼᱟ᱾ ᱨᱟᱡᱽ ᱫᱚᱨᱵᱟᱨ ᱨᱮᱠᱤᱱ ᱫᱩᱲᱩᱵ ᱮᱱᱟ᱾ ᱫᱤᱱᱩ ᱢᱤᱫ ᱢᱟᱨᱟᱝ ᱦᱚᱲᱮ ᱦᱩᱭ ᱮᱱᱟ᱾ ᱱᱚᱜᱼᱚ ᱱᱚᱝᱠᱟ ᱱᱚᱣᱟ ᱫᱟᱲᱮ ᱜᱮ ᱫᱷᱚᱱ ᱨᱮᱱᱟᱜ ᱢᱩᱬ ᱠᱟᱛᱷᱟ ᱥᱮ ᱮᱛᱚᱦᱚᱵ ᱠᱟᱛᱷᱟ ᱫᱚ, ᱡᱟᱦᱟᱸ ᱫᱚ ᱱᱚᱣᱟ ᱫᱟᱲᱮ ᱜᱮ ᱫᱷᱚᱱ ᱠᱷᱮᱞᱳᱸᱰ ᱯᱚᱛᱚᱵ ᱨᱮᱱᱟᱜ ᱢᱤᱫᱴᱟᱝ ᱠᱟᱹᱦᱱᱤ ᱨᱮᱱᱟᱜ ᱢᱩᱬ ᱠᱟᱛᱷᱟ ᱠᱟᱱᱟ᱾ ᱱᱚᱣᱟ ᱠᱟᱹᱦᱱᱤ ᱠᱚᱜᱮ ᱮᱱᱠᱷᱟᱱ ᱱᱚᱣᱟ ᱠᱷᱮᱞᱳᱸᱰ ᱦᱚᱛᱮ ᱛᱮ ᱟᱨᱦᱚᱸ ᱴᱷᱟᱹᱣᱠᱟᱹ ᱥᱟᱺᱦᱤᱡ, ᱯᱩᱥᱴᱟᱹᱣ ᱥᱟᱺᱦᱤᱡ ᱵᱚᱱ ᱵᱟᱰᱟᱭ ᱡᱚᱝᱟ᱾ ᱛᱚᱵᱮ ᱚᱱᱟ ᱫᱚ ᱫᱟᱨᱟᱭ ᱵᱷᱤᱰᱤᱭᱳ ᱨᱮ᱾ ᱛᱮᱦᱮᱧ ᱫᱚ ᱱᱤᱱᱟᱹᱝ ᱜᱮ᱾ ᱢᱟ ᱛᱚᱵᱮ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾